ᱱᱚᱡᱚᱨ ᱵᱚᱱ ᱫᱚᱦᱚᱭᱟ ᱛᱮᱦᱮᱧᱟᱜ ᱟᱨᱦᱚᱸ ᱮᱴᱟᱜ ᱠᱷᱚᱵᱚᱨ ᱨᱮ᱾ ᱡᱷᱟᱲᱠᱷᱚᱸᱰ ᱥᱤᱮᱢ ᱦᱮᱢᱚᱱᱛ ᱥᱚᱨᱮᱱ ᱯᱚᱱᱚᱛ ᱨᱮᱱ ᱢᱚᱬᱮ ᱜᱚᱴᱟᱝ ᱢᱟᱨᱮ ᱢᱚᱱᱛᱨᱤ, ᱡᱟᱦᱟᱸᱭ ᱠᱚᱫᱚ ᱦᱩᱭᱩᱜ ᱠᱟᱱᱟ ᱚᱢᱚᱨ ᱠᱩᱢᱟᱨ ᱵᱟᱣᱨᱤ, ᱨᱚᱱᱫᱷᱤᱨ ᱠᱩᱢᱟᱨ ᱥᱤᱝ, ᱰᱚᱠᱴᱚᱨ ᱱᱤᱨᱟ ᱭᱟᱫᱚᱵ, ᱞᱩᱤᱥ ᱢᱟᱨᱟᱱᱰᱤ ᱟᱨ ᱱᱤᱞᱠᱟᱱᱛ ᱥᱤᱝ ᱢᱩᱱᱰᱟ ᱧᱩᱛᱩᱢ ᱛᱮ ᱯᱤᱤ ᱨᱮᱡᱤᱥᱴᱟᱨ ᱨᱮᱱᱟᱜ ᱮᱢ ᱟᱠᱟᱫᱟᱭ ᱟᱸᱫᱮ᱾ ᱟᱨ ᱵᱟᱲᱟᱭ ᱧᱟᱢ ᱟᱠᱟᱱᱟ ᱡᱮ ᱯᱚᱱᱚᱛ ᱨᱮᱱ ᱢᱚᱬᱮ ᱜᱚᱴᱟᱝ ᱢᱟᱨᱮ ᱢᱚᱱᱛᱨᱤ ᱪᱮᱛᱟᱱ ᱨᱮ ᱟᱭ ᱠᱷᱚᱱ ᱡᱟᱹᱥᱛᱤ ᱥᱚᱢᱯᱚᱛᱛᱤ ᱫᱚᱦᱚ ᱨᱮᱱᱟᱜ ᱢᱟᱢᱞᱟ ᱨᱮᱱᱟᱜ ᱛᱩᱱᱠᱷᱤᱭᱟᱭ ᱮᱱᱴᱤ ᱠᱚᱨᱟᱯᱥᱚᱱ ᱵᱤᱭᱩᱨᱳ᱾ ᱱᱩᱠᱩ ᱡᱟᱦᱟᱸ ᱢᱚᱬᱮ ᱜᱚᱴᱟᱝ ᱢᱚᱱᱛᱨᱤ ᱢᱮᱱᱟᱜ ᱠᱚᱣᱟ, ᱩᱱᱠᱩ ᱪᱮᱛᱟᱱ ᱨᱮ ᱟᱨᱳᱯ ᱞᱟᱜᱟᱣ ᱟᱠᱟᱱᱟ ᱡᱮ ᱩᱱᱠᱩ ᱟᱭ ᱠᱷᱚᱱ ᱡᱟᱹᱥᱛᱤ ᱥᱚᱢᱯᱚᱛᱛᱤ ᱢᱮᱱᱟᱜ ᱛᱟᱠᱚᱣᱟ᱾ ᱱᱚᱝᱠᱟᱱᱟᱜ ᱟᱨᱳᱯ ᱮ ᱞᱟᱜᱟᱣ ᱠᱟᱫᱟ ᱮᱱᱴᱤ ᱠᱚᱨᱟᱯᱥᱚᱱ ᱵᱤᱭᱩᱨᱳ᱾ ᱟᱨ ᱮᱱᱴᱤ ᱠᱚᱨᱟᱯᱥᱚᱱ ᱵᱤᱭᱩᱨᱳ ᱯᱟᱦᱴᱟ ᱠᱷᱚᱱ ᱱᱚᱣᱟ ᱨᱮᱱᱟᱜ ᱯᱩᱥᱴᱤᱠᱚᱨᱚᱱ ᱦᱚᱸᱠᱚ ᱮᱢ ᱟᱠᱟᱫᱟ᱾ ᱱᱤᱛᱚᱜ ᱱᱚᱣᱟ ᱠᱷᱚᱵᱚᱨ ᱵᱟᱵᱚᱫ ᱛᱮᱜᱮ ᱥᱟᱢᱮᱞᱟᱭ ᱵᱚᱱ ᱵᱟᱰᱟᱭᱟ, ᱚᱱᱟ ᱠᱷᱟᱹᱛᱤᱨ ᱱᱤᱛᱚᱜ ᱤᱧ ᱥᱟᱞᱟᱜ ᱯᱷᱳᱱ ᱠᱚᱞ ᱨᱮ ᱡᱚᱯᱲᱟᱣ ᱢᱮᱱᱟᱭᱟ ᱴᱨᱟᱭᱤᱵᱽ ᱴᱤᱵᱷᱤ ᱨᱮᱱ ᱨᱤᱯᱳᱨᱴᱟᱨ ᱨᱟᱸᱪᱤ ᱠᱷᱚᱱ ᱥᱩᱨᱮᱱᱫᱨᱚ ᱥᱚᱨᱮᱱ᱾ ᱜᱚᱢᱠᱮ, ᱡᱷᱟᱲᱠᱷᱚᱸᱰ ᱥᱤᱮᱢ ᱦᱮᱢᱚᱱᱛ ᱥᱚᱨᱮᱱ ᱡᱟᱦᱟᱸ ᱯᱚᱱᱚᱛ ᱨᱮᱱ ᱢᱚᱬᱮ ᱜᱚᱴᱟᱝ ᱢᱟᱨᱮ ᱢᱚᱱᱛᱨᱤ ᱤᱫᱤ ᱠᱟᱛᱮ ᱡᱟᱦᱟᱸ ᱯᱤᱤ ᱨᱮᱡᱤᱥᱴᱟᱨ ᱞᱟᱹᱜᱤᱫ ᱮᱢ ᱟᱠᱟᱫᱟᱭ ᱟᱸᱫᱮ, ᱚᱱᱟ ᱤᱫᱤ ᱠᱟᱛᱮ ᱪᱮᱫ ᱟᱨᱦᱚᱸ ᱵᱟᱹᱲᱛᱤ ᱵᱟᱰᱟᱭᱚᱜ ᱠᱟᱱᱟ? ᱱᱚᱣᱟ ᱯᱤᱤ ᱭᱟᱱᱤ ᱯᱨᱟᱭᱢᱟᱨᱤ ᱤᱱᱵᱷᱮᱥᱴᱤᱜᱮᱥᱚᱱ ᱨᱮᱭᱟᱜ ᱛᱮᱦᱮᱧ ᱯᱟᱨᱢᱤᱥᱚᱱ ᱮ ᱮᱢ ᱠᱟᱫᱟ, ᱰᱟᱭᱨᱮᱠᱥᱚᱱ ᱮ ᱮᱢ ᱠᱟᱫᱟ ᱥᱤᱮᱢ ᱚᱯᱷᱤᱥ ᱠᱷᱚᱱ, ᱢᱚᱱᱛᱨᱤᱢᱚᱱᱰᱚᱞ ᱥᱚᱪᱤᱵᱟᱞᱚᱭ ᱚᱠᱟ ᱢᱮᱱᱟᱜᱼᱟ, ᱱᱤᱜᱨᱟᱱᱤ ᱨᱮᱭᱟᱜ᱾ ᱟᱨ ᱚᱠᱟ ᱡᱷᱟᱲᱠᱷᱚᱸᱰ ᱥᱴᱮᱴ ᱨᱮᱭᱟᱜ ᱵᱷᱨᱥᱴᱟᱪᱟᱨ ᱱᱤᱨᱳᱫᱷᱚᱠ ᱵᱤᱭᱩᱨᱳ ᱠᱟᱱᱟ, ᱭᱟᱱᱤ ᱮᱱᱴᱤ ᱠᱚᱨᱟᱯᱥᱚᱱ ᱵᱤᱭᱩᱨᱳ, ACB, ᱱᱩᱠᱩ ᱠᱚ ᱡᱟᱸᱪᱟ ᱟᱨ ᱚᱠᱟ ᱱᱩᱠᱩᱣᱟᱜ ᱠᱟᱢᱟᱭ ᱛᱟᱦᱮᱸ ᱠᱟᱱᱟ ᱭᱟ ᱛᱤᱱᱟᱹᱜ ᱟᱭ ᱦᱩᱭᱩᱜ ᱡᱟᱹᱨᱩᱲ ᱛᱟᱦᱮᱸ ᱠᱟᱱᱟ, ᱚᱱᱟ ᱠᱷᱚᱱ ᱡᱟᱹᱥᱛᱤ ᱱᱩᱠᱩᱣᱟᱜ ᱟᱭ ᱦᱩᱭ ᱠᱟᱱᱟ, ᱱᱚᱣᱟ ᱨᱮᱭᱟᱜ ᱯᱩᱥᱴᱤ ᱦᱩᱭ ᱠᱟᱱᱟ, ᱠᱚᱱᱯᱷᱟᱨᱢᱮᱥᱚᱱ ᱦᱩᱭ ᱠᱟᱱᱟ᱾ ᱟᱨ ᱱᱚᱣᱟ ᱠᱚᱱᱯᱷᱟᱨᱢᱮᱥᱚᱱ ᱛᱮᱜᱮ ᱱᱤᱛ ᱱᱚᱣᱟ ᱡᱟᱸᱪ ᱞᱟᱹᱜᱤᱫ ᱢᱩᱠᱷᱭᱚᱢᱚᱱᱛᱨᱤ ᱟᱫᱮᱥ ᱮ ᱮᱢ ᱠᱟᱫᱟ᱾ ᱟᱨ ᱱᱩᱠᱩ ᱢᱚᱬᱮ ᱜᱚᱴᱮᱡ ᱚᱠᱚᱭ ᱫᱚ ᱮᱠᱥ ᱢᱤᱱᱤᱥᱴᱟᱨ ᱠᱟᱱ ᱠᱚ, ᱱᱩᱠᱩ ᱨᱮ ᱯᱩᱱᱭᱟ ᱜᱚᱴᱮᱡ ᱫᱚ ᱱᱤᱛ ᱦᱚᱸ ᱵᱤᱫᱷᱟᱱ ᱥᱚᱵᱷᱟ ᱨᱮ ᱢᱮᱱᱟᱜ ᱠᱚᱣᱟ, ᱱᱤᱛ ᱦᱚᱸ ᱱᱩᱠᱩ ᱫᱚ ᱵᱤᱫᱷᱟᱭᱚᱠ ᱠᱟᱱᱟ ᱠᱚ᱾ ᱨᱚᱱᱫᱷᱤᱨ ᱠᱩᱢᱟᱨ ᱥᱤᱝ ᱮ ᱦᱩᱭᱱᱟ, ᱚᱢᱚᱨ ᱠᱩᱢᱟᱨ ᱵᱟᱣᱨᱤ ᱦᱩᱭᱱᱟ, ᱱᱤᱞᱠᱚᱱᱴᱷ ᱥᱤᱝ ᱢᱩᱱᱰᱟᱭ ᱦᱩᱭᱱᱟ, ᱟᱨ ᱰᱚᱠᱴᱚᱨ ᱱᱤᱨᱟ ᱭᱟᱫᱚᱵ᱾ ᱱᱩᱠᱩ ᱯᱩᱱᱭᱟ ᱫᱚ ᱱᱤᱛ ᱦᱚᱸ ᱵᱤᱫᱷᱟᱭᱚᱠ ᱢᱮᱱᱟᱜ ᱠᱚᱣᱟ᱾ ᱟᱨ ᱪᱟᱞᱟᱣᱮᱱ ᱥᱚᱨᱠᱟᱨ ᱨᱮ, ᱭᱟᱱᱤ ᱨᱚᱜᱷᱩᱵᱚᱨ ᱫᱟᱥ ᱥᱚᱨᱠᱟᱨ ᱨᱮ, ᱱᱩᱠᱩ ᱫᱚ ᱢᱚᱱᱛᱨᱤ ᱠᱚ ᱛᱟᱦᱮᱸ ᱠᱟᱱᱟ, ᱱᱩᱠᱩ ᱢᱚᱬᱮ ᱜᱚᱴᱮᱡ ᱦᱚᱲ᱾ ᱮᱠᱮᱱ ᱞᱩᱤᱥ ᱢᱟᱨᱟᱱᱰᱤ ᱱᱤᱛ ᱵᱟᱭ ᱡᱤᱛᱟᱹᱣ ᱞᱮᱱᱟ 2019 ᱨᱮᱭᱟᱜ ᱤᱞᱮᱠᱥᱚᱱ ᱨᱮ, ᱩᱱᱤ ᱫᱚ ᱦᱟᱨᱟᱣ ᱮᱱᱟ ᱫᱩᱢᱠᱟ ᱠᱷᱚᱱ, ᱚᱠᱟ ᱫᱩᱢᱠᱟ ᱠᱷᱚᱱ ᱱᱤᱛ ᱵᱟᱥᱚᱱᱛ ᱥᱚᱨᱮᱱ ᱵᱤᱫᱷᱟᱭᱚᱠ ᱢᱮᱱᱟᱭᱟ᱾ ᱛᱚ ᱱᱩᱠᱩ ᱢᱚᱬᱮ ᱜᱚᱴᱮᱡ ᱩᱯᱚᱨ ᱨᱮ ACB ᱡᱟᱸᱪ ᱨᱮᱭᱟᱜ ᱛᱮᱦᱮᱧ ᱱᱤᱨᱫᱮᱥ ᱮ ᱮᱢ ᱠᱟᱱᱟ ᱢᱩᱠᱷᱭᱚᱢᱚᱱᱛᱨᱤ᱾ ᱟᱨ ᱱᱩᱠᱩᱣᱟᱜ ᱩᱯᱚᱨ ᱨᱮ ᱡᱟᱸᱪ ᱦᱩᱭᱩᱜᱼᱟ, ᱱᱩᱠᱩ ᱪᱮᱛᱟᱱ ᱨᱮ ᱡᱟᱸᱪ ᱦᱩᱭᱩᱜᱼᱟ᱾ ᱱᱚᱣᱟ ᱵᱟᱰᱟᱭ ᱧᱟᱢᱚᱜ ᱠᱟᱱᱟ, ᱱᱚᱣᱟ ᱧᱮᱞ ᱧᱟᱢᱚᱜ ᱠᱟᱱᱟ ᱡᱮ ᱡᱮᱞᱮᱠᱟ ᱥᱮᱱᱴᱨᱟᱞ ᱜᱚᱵᱷᱚᱨᱱᱢᱮᱱᱴ ᱨᱮ ᱠᱚ ᱟᱨᱳᱯ ᱠᱚ ᱞᱟᱜᱟᱣᱟ, ᱱᱩᱠᱩ ᱛᱤᱱᱟᱹᱜ ᱡᱷᱟᱲᱠᱷᱚᱸᱰ ᱢᱩᱠᱛᱤ ᱢᱳᱨᱪᱟ ᱟᱨ ᱠᱚᱝᱜᱨᱮᱥ ᱨᱮᱱ ᱵᱤᱫᱷᱟᱭᱚᱠ ᱢᱮᱱᱟᱜ ᱠᱚᱣᱟ, ᱱᱩᱠᱩ ᱠᱚ ᱟᱨᱳᱯ ᱠᱚ ᱞᱟᱜᱟᱣᱟ ᱡᱮ ᱥᱮᱱᱴᱨᱟᱞ ᱫᱚ ᱤᱰᱤ ᱨᱮᱭᱟᱜ ᱮ ᱫᱩᱨᱩᱯᱭᱳᱜᱽ ᱮᱫᱟ, ᱤᱰᱤ ᱨᱮᱭᱟᱜ ᱤᱥᱛᱮᱢᱟᱞ ᱮᱫᱟ᱾ ᱚᱱᱠᱟ ᱞᱮᱠᱟᱜᱮ ᱱᱚᱰᱮ ᱯᱟᱥᱮ ᱱᱚᱣᱟ ᱢᱤᱫᱴᱮᱱ ᱨᱤᱵᱷᱮᱧᱡᱽ ᱦᱩᱭ ᱫᱟᱲᱮᱭᱟᱜᱼᱟ, ᱱᱚᱣᱟ ᱢᱤᱫᱴᱮᱱ ᱯᱨᱚᱛᱤᱥᱳᱫᱷ ᱭᱟ ᱢᱮᱱ ᱫᱟᱲᱮᱭᱟᱜᱼᱟ, ᱯᱨᱚᱛᱤᱵᱤᱢᱵᱤᱛ ᱧᱮᱞ ᱧᱟᱢᱚᱜ ᱠᱟᱱᱟ ᱱᱚᱣᱟ ᱱᱚᱝᱠᱟ ᱞᱮᱠᱟ ᱡᱮ ᱠᱮᱱᱫᱨᱚ ᱫᱚ ᱤᱰᱤ ᱨᱮᱭᱟᱜ ᱤᱥᱛᱮᱢᱟᱞᱮᱫ ᱠᱟᱱᱟ ᱟᱨ ᱥᱴᱮᱴ ᱜᱚᱵᱷᱚᱨᱱᱢᱮᱱᱴ ᱫᱚ ᱮᱥᱤᱵᱤ ᱮ ᱤᱥᱛᱮᱢᱟᱞᱮᱫ ᱠᱟᱱᱟ᱾ ᱪᱮᱫᱟᱜ ᱡᱮ ᱱᱚᱣᱟ ᱯᱤᱟᱭᱮᱞ ᱚᱠᱟ ᱫᱟᱠᱷᱤᱞ ᱟᱠᱟᱱ, ᱯᱚᱝᱠᱚᱡᱽ ᱠᱩᱢᱟᱨᱟᱜ ᱯᱤᱟᱭᱮᱞ ᱢᱮᱱᱟᱜ, ᱚᱱᱟ ᱯᱤᱟᱭᱮᱞ ᱪᱮᱛᱟᱱ ᱨᱮᱜᱮ ᱤᱱᱵᱷᱮᱥᱴᱤᱜᱮᱥᱚᱱ ᱦᱩᱭ ᱞᱮᱱᱟ᱾ ᱩᱠᱩ ᱫᱟᱱᱟᱝ ᱠᱟᱛᱮ ᱠᱚ ᱤᱱᱵᱷᱮᱥᱴᱤᱜᱮᱥᱚᱱ ᱞᱮᱱᱟ, ᱢᱮᱱᱠᱷᱟᱱ ᱱᱤᱛ ᱱᱩᱠᱩ ᱪᱮᱛᱟᱱ ᱨᱮ ᱮᱯᱷᱟᱭᱟᱨ ᱦᱚᱸ ᱫᱚᱨᱡᱚᱜᱼᱟ ᱮᱥᱤᱵᱤ ᱨᱮ, ᱟᱨ ᱮᱯᱷᱟᱭᱟᱨ ᱫᱚᱨᱡᱽ ᱠᱟᱛᱮ ᱱᱩᱠᱩ ᱪᱮᱛᱟᱱ ᱨᱮ ᱡᱟᱸᱪ ᱦᱩᱭᱩᱜᱼᱟ, ᱯᱨᱟᱭᱢᱟᱨᱤ ᱤᱱᱵᱷᱮᱥᱴᱤᱜᱮᱥᱚᱱ ᱦᱩᱭᱩᱜᱼᱟ᱾ ᱛᱚ ᱱᱚᱣᱟ ᱢᱤᱫᱴᱮᱱ ᱡᱷᱟᱲᱠᱷᱚᱸᱰ ᱨᱮᱭᱟᱜ ᱢᱟᱲᱟᱝ ᱠᱷᱚᱵᱚᱨ ᱠᱟᱱᱟ᱾ ᱛᱤᱦᱤᱧ 17 ᱛᱟᱹᱨᱤᱠᱷ, ᱭᱟᱱᱤ 17 ᱱᱚᱵᱷᱮᱢᱵᱚᱨ ᱦᱤᱞᱳᱜ ᱢᱩᱠᱷᱭᱚᱢᱚᱱᱛᱨᱤ ᱫᱚᱥᱟᱨ ᱥᱚᱢᱢᱚᱱ ᱠᱚ ᱠᱩᱞ ᱠᱟᱣᱫᱮᱭᱟ ᱟᱨ ᱤᱰᱤ ᱨᱮᱭᱟᱜ ᱚᱯᱷᱤᱥ ᱛᱮ ᱡᱟᱸᱪ ᱞᱟᱹᱜᱤᱫ, ᱯᱩᱪᱷᱛᱟᱪᱷ ᱞᱟᱹᱜᱤᱫ ᱠᱚ ᱦᱚᱦᱚ ᱠᱟᱣᱫᱮᱭᱟ ᱢᱩᱠᱷᱭᱚᱢᱚᱱᱛᱨᱤ᱾ ᱪᱟᱞᱟᱣᱮᱱ ᱰᱮᱴ ᱨᱮ ᱵᱟᱭ ᱥᱮᱱ ᱞᱮᱱᱟ ᱢᱩᱠᱷᱭᱚᱢᱚᱱᱛᱨᱤ, ᱚᱠᱛᱮ ᱠᱷᱚᱡᱽ ᱞᱮᱫᱟ 3 ᱦᱟᱯᱛᱟ ᱨᱮᱭᱟᱜ, ᱢᱮᱱᱠᱷᱟᱱ 3 ᱦᱟᱯᱛᱟ ᱨᱮᱭᱟᱜ ᱚᱠᱛᱮ ᱫᱚ ᱵᱟᱠᱚ ᱮᱢᱟᱫᱮᱭᱟ, 2 ᱦᱟᱯᱛᱟ ᱨᱮᱭᱟᱜ ᱚᱠᱛᱮ ᱠᱚ ᱮᱢᱟᱫᱮᱭᱟ᱾ ᱟᱨ 17 ᱛᱟᱹᱨᱤᱠᱷ, 17 ᱱᱚᱵᱷᱮᱢᱵᱚᱨ ᱦᱤᱞᱳᱜ ᱢᱩᱠᱷᱭᱚᱢᱚᱱᱛᱨᱤ ᱤᱰᱤ ᱨᱮ ᱠᱚ ᱥᱚᱢᱢᱚᱱ ᱠᱟᱫᱮᱭᱟ, ᱦᱚᱦᱚ ᱠᱟᱫᱮᱭᱟ᱾ ᱧᱮᱞ ᱦᱩᱭᱩᱜᱼᱟ ᱡᱮ ᱢᱩᱠᱷᱭᱚᱢᱚᱱᱛᱨᱤ ᱚᱱᱟ ᱥᱚᱢᱢᱚᱱ ᱨᱮ, ᱚᱱᱟ ᱯᱩᱪᱷᱛᱟᱪᱷ ᱨᱮ ᱥᱮᱞᱮᱫᱚᱜᱼᱟ ᱥᱮ ᱵᱟᱝ, ᱪᱟᱞᱟᱜᱼᱟᱭ ᱥᱮ ᱵᱟᱝ᱾ ᱢᱮᱱᱠᱷᱟᱱ ᱚᱱᱟ ᱠᱷᱚᱱ ᱢᱟᱲᱟᱝ ᱛᱮᱦᱮᱧ 14 ᱛᱟᱹᱨᱤᱠᱷ ᱜᱮ ᱢᱚᱬᱮ ᱜᱚᱴᱮᱡ ᱵᱤᱡᱮᱯᱤ ᱨᱮᱱ ᱱᱮᱛᱟ, ᱚᱠᱟ ᱫᱚ ᱯᱩᱱᱭᱟ ᱵᱤᱫᱷᱟᱭᱚᱠ ᱢᱮᱱᱟᱜ ᱠᱚ ᱟᱨ ᱢᱤᱫᱴᱮᱱ ᱫᱚ ᱮᱠᱥ ᱢᱤᱱᱤᱥᱴᱟᱨ ᱠᱟᱱ, ᱟᱨ ᱟᱜᱟᱨ ᱯᱟᱸᱪᱚᱢ ᱧᱮᱞ ᱠᱷᱟᱱ ᱫᱚ ᱯᱟᱸᱪᱚ ᱮᱠᱥ ᱢᱤᱱᱤᱥᱴᱟᱨ ᱠᱟᱱᱟ ᱠᱚ᱾ ᱱᱩᱠᱩ ᱪᱮᱛᱟᱱ ᱨᱮ ᱱᱤᱛᱚᱜ ᱮᱥᱤᱵᱤ ᱦᱚᱸ ᱯᱩᱪᱷᱛᱟᱪᱷ ᱞᱟᱹᱜᱤᱫ ᱱᱩᱠᱩᱣᱟᱜ ᱴᱷᱤᱠᱟᱱᱟ ᱨᱮ ᱪᱤᱴᱷᱤᱭ ᱠᱩᱞᱟ ᱟᱨ ᱱᱩᱠᱩ ᱯᱩᱪᱷᱛᱟᱪᱷ ᱞᱟᱹᱜᱤᱫ ᱦᱚᱦᱚ ᱟᱠᱚᱣᱟ ᱟᱨ ᱱᱩᱠᱩ ᱪᱮᱛᱟᱱ ᱨᱮ ᱡᱟᱸᱪ ᱦᱚᱸ ᱮᱦᱚᱵᱚᱜᱼᱟ᱾ ᱟᱭᱢᱟ ᱥᱟᱨᱦᱟᱣ ᱜᱚᱢᱠᱮ᱾ ᱟᱵᱚ ᱧᱮᱞ ᱠᱮᱜᱼᱟ ᱵᱚᱱ ᱛᱮᱦᱮᱧ ᱡᱚᱛᱚ ᱠᱷᱚᱱ ᱢᱟᱨᱟᱝ ᱠᱷᱚᱵᱚᱨ ᱱᱚᱣᱟ ᱡᱷᱟᱲᱠᱷᱚᱸᱰ ᱠᱷᱚᱱ, ᱡᱮ ᱡᱷᱟᱲᱠᱷᱚᱸᱰ ᱨᱮᱱ ᱥᱤᱮᱢ ᱦᱮᱢᱚᱱᱛ ᱥᱚᱨᱮᱱ ᱯᱚᱱᱚᱛ ᱨᱮᱱ ᱢᱚᱬᱮ ᱜᱚᱴᱟᱝ ᱢᱟᱨᱮ ᱢᱚᱱᱛᱨᱤ, ᱡᱟᱦᱟᱸᱭ ᱠᱚᱫᱚ ᱠᱚ ᱦᱩᱭᱩᱜ ᱠᱟᱱᱟ ᱚᱢᱚᱨ ᱠᱩᱢᱟᱨ ᱵᱟᱣᱨᱤ, ᱨᱚᱱᱫᱷᱤᱨ ᱠᱩᱢᱟᱨ ᱥᱤᱝ, ᱰᱚᱠᱴᱚᱨ ᱱᱤᱨᱟ ᱭᱟᱫᱚᱵ, ᱞᱩᱤᱥ ᱢᱟᱨᱟᱱᱰᱤ ᱟᱨ ᱱᱤᱞᱠᱟᱱᱛ ᱥᱤᱝ ᱢᱩᱱᱰᱟ ᱧᱩᱛᱩᱢ ᱛᱮ ᱯᱤᱤ ᱨᱮᱡᱤᱥᱴᱟᱨ ᱞᱟᱹᱜᱤᱫ ᱛᱮ ᱢᱮᱱ ᱟᱠᱟᱫ ᱠᱚᱣᱟᱭ᱾ ᱟᱨ ᱵᱟᱲᱟᱭ ᱧᱟᱢ ᱟᱠᱟᱱᱟ ᱡᱮ ᱯᱚᱱᱚᱛ ᱨᱮᱱ ᱩᱱᱠᱩ ᱢᱚᱬᱮ ᱜᱚᱴᱟᱝ ᱵᱤᱡᱮᱯᱤ ᱨᱮᱱ ᱢᱟᱨᱮ ᱢᱚᱱᱛᱨᱤ ᱪᱮᱛᱟᱱ ᱨᱮ ᱟᱭ ᱠᱷᱚᱱ ᱡᱟᱹᱥᱛᱤ ᱥᱚᱢᱯᱚᱛᱛᱤ ᱫᱚᱦᱚ ᱨᱮᱱᱟᱜ ᱢᱟᱢᱞᱟ ᱵᱟᱵᱚᱫ ᱛᱮ ᱛᱩᱱᱠᱷᱤ ᱫᱟᱠᱚ ᱮᱱᱴᱤ ᱠᱚᱨᱟᱯᱥᱚᱱ ᱵᱤᱭᱩᱨᱳ᱾ ᱟᱨ ᱱᱩᱠᱩ ᱡᱟᱦᱟᱸᱭ ᱢᱚᱬᱮ ᱜᱚᱴᱟᱝ ᱢᱚᱱᱛᱨᱤ ᱢᱮᱱᱟᱜ ᱠᱚ, ᱩᱱᱠᱩ ᱪᱮᱛᱟᱱ ᱨᱮ ᱟᱨᱳᱯ ᱞᱟᱜᱟᱣ ᱟᱠᱟᱱᱟ ᱡᱮ, ᱡᱟᱦᱟᱸ ᱟᱨᱳᱯ ᱞᱟᱜᱟᱣ ᱟᱠᱟᱱᱟ, ᱢᱮᱱᱫᱚ ᱟᱭ ᱠᱷᱚᱱ ᱡᱟᱹᱥᱛᱤ ᱥᱚᱢᱯᱚᱛᱛᱤ ᱫᱚᱦᱚ ᱨᱮᱱᱟᱜ, ᱚᱱᱟ ᱯᱩᱥᱴᱤ ᱟᱠᱟᱫᱟᱭ ᱮᱱᱴᱤ ᱠᱚᱨᱟᱯᱥᱚᱱ ᱵᱤᱭᱩᱨᱳ᱾